ᱵᱚᱱ ᱧᱮᱞᱮ ᱠᱟᱱᱟ ᱢᱤᱫᱴᱟᱝ ᱦᱟᱹᱨᱭᱟᱹᱲ ᱢᱟᱨᱟᱜ᱾ ᱡᱚᱦᱟᱨ ᱜᱮ ᱵᱚᱭᱦᱟ ᱢᱤᱥᱨᱟ ᱠᱚ, ᱤᱧᱟᱹᱜ ᱤᱭᱩᱴᱩᱵᱽ ᱪᱮᱱᱮᱞ ᱥᱟᱱᱟᱢ ᱠᱚ ᱥᱟᱹᱜᱩᱱ ᱡᱚᱦᱟᱨ ᱤᱧ ᱪᱟᱞ ᱟᱯᱮ ᱠᱟᱱᱟ᱾ ᱤᱧ ᱜᱮ ᱚᱨᱩᱱ ᱥᱚᱨᱮᱱ᱾ ᱟᱨ ᱛᱤᱦᱤᱧ ᱫᱚ ᱦᱩᱭᱩᱜ ᱠᱟᱱᱟ ᱵᱟᱸᱠᱩᱲᱟ ᱰᱤᱥᱴᱨᱤᱠᱴ ᱨᱮᱱᱟᱜ ᱳᱭᱮᱥᱴ ᱵᱮᱝᱜᱚᱞ, ᱜᱚᱝᱜᱟᱡᱚᱞ ᱜᱷᱟᱴᱤ, ᱜᱚᱝᱜᱟᱡᱚᱞ ᱛᱷᱟᱱᱟ ᱨᱮᱱᱟᱜ ᱚᱱᱛᱚᱨᱜᱚᱛᱚ ᱱᱚᱣᱟ ᱨᱟᱢᱠᱨᱤᱥᱱᱚ ᱢᱤᱥᱚᱱ ᱮᱵᱚᱝ ᱨᱟᱢᱠᱨᱤᱥᱱᱚ ᱢᱤᱥᱚᱱ ᱟᱥᱨᱚᱢ, ᱨᱟᱢᱠᱨᱤᱥᱱᱚ ᱢᱤᱥᱚᱱ ᱟᱥᱨᱚᱢ ᱤᱧ ᱦᱮᱡ ᱠᱟᱱᱟ᱾ ᱱᱚᱰᱮ ᱛᱤᱦᱤᱧ ᱢᱤᱥᱚᱱ ᱠᱷᱚᱱ ᱱᱚᱰᱮ ᱢᱮᱞᱟ ᱦᱩᱭᱩᱜ ᱠᱟᱱᱟ᱾ ᱛᱤᱦᱤᱧ ᱦᱩᱭ ᱥᱟᱹᱛᱚᱜ ᱠᱟᱱᱟ ᱛᱤᱦᱤᱧ ᱢᱮᱞᱟ᱾ ᱤᱧ ᱧᱮᱞᱟ, ᱥᱟᱶᱛᱮ ᱤᱧ ᱟᱯᱮ ᱦᱚᱸᱧ ᱧᱮᱞ ᱦᱚᱪᱚ ᱯᱮᱭᱟ᱾ ᱟᱨ ᱱᱚᱰᱮ ᱠᱷᱤᱪᱩᱲᱤ ᱨᱮᱱᱟᱜ ᱵᱮᱵᱚᱥᱛᱷᱟ ᱢᱮᱱᱟᱜᱼᱟ᱾ ᱱᱚᱰᱮ ᱠᱷᱤᱪᱩᱲᱤ ᱠᱚ ᱠᱚᱨᱟᱣ ᱮᱫᱟ ᱮᱵᱚᱝ ᱠᱷᱤᱪᱩᱲᱤᱧ ᱡᱚᱢᱟ ᱮᱵᱚᱝ ᱢᱮᱞᱟ ᱠᱚ ᱮᱵᱚᱝ ᱡᱟᱦᱟᱸ ᱠᱚ ᱢᱮᱱᱟᱜᱼᱟ ᱚᱱᱟ ᱠᱚ ᱜᱚᱴᱟ ᱪᱟᱹᱨᱫᱤᱠᱮᱧ ᱟᱹᱪᱩᱨᱚᱜᱼᱟ ᱮᱵᱚᱝ ᱟᱯᱮ ᱦᱚᱸᱧ ᱩᱫᱩᱜ ᱟᱯᱮᱭᱟ᱾ ᱟᱨ ᱦᱚᱸᱜᱼᱚᱭ ᱧᱟᱢ ᱫᱟᱵᱚᱱ ᱱᱚᱜᱼᱚ ᱱᱚᱰᱮ ᱢᱮᱱ ᱜᱮᱴ, ᱦᱚᱸᱜᱼᱚᱭ ᱚᱱᱟ ᱜᱮᱴ, ᱚᱱᱟ ᱜᱮᱴ ᱛᱮᱜᱮᱧ ᱵᱚᱞᱚᱱᱟ᱾ ᱟᱨ ᱧᱮᱞᱮᱫ ᱠᱚᱣᱟ ᱵᱚᱱ ᱱᱚᱛᱮ ᱦᱚᱲ ᱢᱮᱱᱟᱜ ᱠᱚᱣᱟ, ᱱᱚᱛᱮ ᱟᱹᱰᱤ ᱩᱛᱟᱹᱨ ᱥᱟᱸᱜᱮ ᱦᱚᱲ ᱠᱚ ᱦᱤᱡᱩᱜ ᱠᱟᱱᱟ ᱱᱚᱛᱮ ᱠᱷᱚᱱ ᱦᱚᱸ᱾ ᱟᱨ ᱱᱚᱛᱮ ᱡᱩᱫᱤᱧ ᱩᱫᱩᱜ ᱟᱵᱚᱱᱟ, ᱱᱚᱜᱼᱚ ᱱᱚᱛᱮ, ᱱᱚᱛᱮ ᱠᱷᱚᱱ ᱦᱚᱸ ᱟᱹᱰᱤ ᱡᱟᱹᱥᱛᱤ ᱦᱚᱲ ᱠᱚ ᱦᱤᱡᱩᱜ ᱠᱟᱱᱟ ᱱᱚᱛᱮ ᱜᱟᱫᱮᱞ ᱜᱟᱫᱮᱞ᱾ ᱢᱟ ᱛᱟᱦᱚᱞᱮ ᱯᱳᱭᱞᱳ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱨᱮᱜᱮ ᱛᱟᱦᱮᱱ ᱛᱟᱵᱚᱱ ᱯᱮ ᱢᱟ᱾ ᱟᱨ ᱵᱚᱭᱦᱟ ᱠᱚ, ᱱᱤᱛᱚᱜ ᱫᱚ ᱠᱷᱤᱪᱩᱲᱤᱧ ᱡᱚᱢᱟ᱾ ᱱᱤᱛᱚᱜ ᱫᱚᱢᱮ ᱨᱮᱸᱜᱮᱡ ᱠᱟᱫᱤᱧᱟ᱾ ᱥᱮᱛᱟᱜ ᱨᱮ, ᱵᱷᱳᱨ ᱥᱮᱛᱟᱜ ᱨᱤᱧ ᱩᱰᱩᱝ ᱠᱟᱱᱟ 5ᱴᱟ ᱥᱚᱢᱚᱭ, ᱟᱨ ᱫᱚᱢᱮ ᱨᱮᱸᱜᱮᱡ ᱠᱟᱫᱤᱧᱟ᱾ ᱟᱨ ᱠᱷᱤᱪᱩᱲᱤ ᱡᱚᱢ ᱦᱩᱭᱩᱜᱼᱟ᱾ ᱟᱨ ᱡᱚᱢ ᱞᱟᱹᱜᱤᱫ ᱛᱮ ᱦᱚᱸᱜᱼᱚᱭ ᱧᱟᱢ ᱫᱟᱵᱚᱱ ᱱᱚᱛᱮ ᱜᱮᱴ ᱦᱚᱲ ᱠᱚ ᱟᱨ ᱠᱚ ᱟᱴᱚᱠᱮᱫ ᱠᱚᱣᱟ ᱚᱸᱰᱮ, ᱟᱴᱚᱠ ᱟᱴᱚᱠ ᱛᱮ ᱚᱱᱛᱮ ᱠᱚ ᱠᱩᱞᱮᱫ ᱠᱚᱣᱟ᱾ ᱟᱨ ᱠᱷᱤᱪᱩᱲᱤ ᱡᱟᱦᱟᱸ ᱥᱮᱫ ᱠᱚ ᱡᱚᱢ ᱮᱫᱟ, ᱦᱚᱸᱜᱼᱚᱭ ᱚᱱᱛᱮ ᱨᱮ ᱧᱮᱞ ᱫᱟᱵᱚᱱ, ᱱᱚᱛᱮ ᱨᱮ ᱫᱚᱢᱮ ᱢᱮᱱᱟᱜ ᱠᱚᱣᱟ ᱦᱚᱲ, ᱚᱱᱛᱮ ᱨᱮ ᱟᱹᱰᱤ ᱵᱷᱤᱲ ᱜᱮᱭᱟ ᱱᱚᱛᱮ ᱧᱮᱞ ᱫᱟᱵᱚᱱ᱾ ᱡᱚᱢ ᱨᱮᱱᱟᱜ ᱯᱞᱮᱥ ᱮᱵᱚᱝ ᱡᱟᱭᱜᱟ ᱚᱸᱰᱮ ᱵᱚᱱ ᱧᱟᱢ ᱮᱫᱟ ᱚᱱᱛᱮ ᱱᱚᱣᱟ ᱠᱚᱨᱮ᱾ ᱟᱨ ᱚᱱᱟ ᱞᱟᱹᱜᱤᱫ ᱠᱚ ᱦᱮᱡ ᱠᱟᱱᱟ, ᱧᱮᱞᱮᱫ ᱠᱚᱣᱟ ᱵᱚᱱ ᱱᱚᱛᱮ ᱟᱹᱰᱤ ᱡᱟᱹᱥᱛᱤ ᱦᱚᱲ᱾ ᱠᱷᱤᱪᱩᱲᱤ ᱛᱤᱧ ᱡᱚᱢ ᱠᱮᱫᱟ, ᱠᱷᱤᱪᱩᱲᱤ ᱟᱹᱰᱤ ᱪᱮᱦᱨᱟ ᱮᱠᱫᱚᱢ, ᱪᱟᱣᱞᱮ ᱨᱮᱱᱟᱜ ᱤᱭᱟᱹ ᱠᱚ ᱵᱮᱱᱟᱣ ᱞᱮᱫᱟ, ᱟᱫᱽᱣᱟ ᱪᱟᱣᱞᱮ ᱨᱮᱱᱟᱜ ᱟᱹᱰᱤ ᱪᱮᱦᱨᱟ, ᱟᱹᱰᱤ ᱵᱮᱥ ᱪᱮᱦᱨᱟ ᱡᱚᱢ ᱠᱤᱫᱟᱹᱧ᱾ ᱱᱤᱛᱚᱜ ᱫᱚ ᱡᱚᱢ ᱠᱟᱛᱮ ᱱᱚᱰᱮᱱᱟᱜ ᱡᱟᱭᱜᱟ ᱠᱚᱧ ᱧᱮᱞᱟ ᱮᱵᱚᱝ ᱩᱫᱩᱜ ᱟᱵᱚᱱᱟ ᱱᱚᱰᱮ᱾ ᱡᱚᱢ ᱠᱟᱛᱮ ᱱᱤᱛᱚᱜ ᱫᱚ ᱚᱱᱟ ᱠᱚᱨᱮ ᱠᱚ ᱫᱩᱲᱩᱵ ᱵᱟᱲᱟ ᱟᱠᱟᱱᱟ, ᱫᱟᱨᱮ ᱵᱟᱜᱟᱱ ᱠᱚ ᱢᱮᱱᱟᱜᱼᱟ, ᱧᱮᱞ ᱵᱟᱹᱱᱩᱜ, ᱩᱞ ᱵᱟᱜᱟᱱ ᱠᱚ ᱢᱮᱱᱟᱜᱼᱟ ᱱᱚᱰᱮ, ᱧᱮᱞ ᱫᱟᱵᱚᱱ ᱚᱱᱟ ᱠᱚᱨᱮ᱾ ᱩᱞ ᱵᱟᱜᱟᱱ ᱛᱮᱠᱚ ᱡᱚᱢ ᱠᱟᱛᱮ ᱠᱚ ᱵᱮᱥ ᱨᱮᱥᱴ ᱠᱚ ᱦᱟᱛᱟᱣ ᱮᱫᱟ᱾ ᱧᱮᱞ ᱫᱟᱵᱚᱱ ᱱᱚᱛᱮ ᱦᱚᱸ ᱵᱟᱦᱟ ᱵᱟᱜᱟᱱ ᱛᱮᱠᱚ ᱟᱹᱰᱤ ᱪᱮᱦᱨᱟ ᱠᱚ ᱥᱟᱡᱟᱣ ᱠᱟᱫᱟ᱾ ᱱᱚᱜᱼᱚᱭ ᱟᱹᱰᱤ ᱱᱟᱯᱟᱭ ᱪᱮᱦᱨᱟ ᱛᱮ ᱥᱟᱡᱟᱣ ᱜᱩᱡᱟᱹᱣ ᱢᱮᱱᱟᱜᱼᱟ ᱱᱚᱛᱮ᱾ ᱟᱨ ᱦᱚᱸᱜᱼᱚᱭ ᱱᱚᱰᱮ ᱵᱚᱱ ᱧᱮᱧᱟᱢ ᱮᱫᱟ ᱟᱹᱰᱤ ᱪᱮᱦᱨᱟ ᱵᱟᱜᱟᱱ ᱢᱤᱫᱴᱟᱝ ᱥᱟᱡᱟᱣ ᱜᱩᱪᱷᱟᱹᱣ ᱠᱟᱫᱟ ᱠᱚ᱾ ᱱᱚᱜᱼᱚᱭ ᱧᱮᱞ ᱫᱟᱵᱚᱱ ᱟᱹᱰᱤ ᱪᱮᱦᱨᱟ ᱪᱟᱹᱨᱫᱤᱠᱮ ᱵᱟᱦᱟ ᱵᱟᱜᱟᱱ ᱢᱮᱱᱟᱜᱼᱟ, ᱥᱟᱡᱟᱣ ᱠᱟᱫᱟ ᱠᱚ᱾ ᱱᱚᱜᱼᱚᱭ ᱧᱟᱢ ᱫᱟᱵᱚᱱ ᱟᱹᱰᱤ ᱪᱮᱦᱨᱟ, ᱟᱹᱰᱤ ᱵᱮᱥ ᱪᱮᱦᱨᱟ᱾ ᱮᱵᱚᱝ ᱥᱮᱞᱯᱷᱤ ᱠᱮᱢᱮᱨᱟ ᱵᱷᱟᱜᱮ ᱦᱩᱭᱩᱜᱼᱟ ᱱᱚᱰᱮ ᱠᱮᱢᱮᱨᱟ᱾ ᱟᱨ ᱤᱧᱨᱮᱱ ᱠᱮᱢᱮᱨᱟ ᱢᱮᱭᱟᱭ ᱚᱠᱚᱭ, ᱪᱷᱚᱵᱤ ᱯᱷᱳᱴᱳ ᱛᱩᱞᱟᱹᱣ ᱨᱮᱱ ᱦᱚᱸ ᱦᱚᱲ ᱵᱟᱹᱱᱩᱜ ᱠᱚᱣᱟ᱾ ᱧᱮᱞ ᱫᱟᱵᱚᱱ᱾ ᱢᱮᱱᱟᱭᱟ ᱢᱚᱦᱟᱨᱟᱡᱽ, ᱡᱚᱛᱚ ᱦᱚᱲ ᱠᱚ ᱡᱚᱦᱟᱨᱟᱭ ᱠᱟᱱᱟ ᱱᱚᱰᱮ᱾ ᱟᱹᱰᱤ ᱵᱮᱥ, ᱟᱹᱰᱤ ᱢᱤᱫᱴᱟᱝ ᱡᱟᱭᱜᱟ ᱱᱚᱰᱮ ᱦᱮᱡ ᱠᱟᱛᱮᱫ ᱟᱹᱰᱤ ᱵᱷᱟᱜᱮ ᱵᱩᱡᱷᱟᱹᱜ ᱠᱟᱱᱟ ᱱᱚᱰᱮ᱾ ᱜᱚᱴᱟ ᱵᱟᱦᱟ ᱛᱮ ᱪᱟᱹᱨᱫᱤᱠᱮ ᱜᱚᱴᱟ ᱵᱟᱜᱟᱱ ᱢᱮᱱᱟᱜᱼᱟ, ᱧᱮᱞ ᱫᱟᱵᱚᱱ ᱱᱚᱣᱟ ᱠᱚᱨᱮ ᱜᱚᱴᱟ ᱜᱮ ᱴᱷᱤᱠ ᱫᱟᱨᱮ ᱠᱚ, ᱟᱹᱰᱤ ᱪᱮᱦᱨᱟ, ᱟᱹᱰᱤ ᱪᱮᱦᱨᱟ᱾ ᱟᱨ ᱱᱤᱛᱚᱜ ᱡᱟᱦᱟᱸ ᱴᱷᱮᱱ ᱤᱧ ᱦᱮᱡ ᱠᱟᱱᱟ, ᱱᱤᱛᱚᱜ ᱱᱚᱰᱮ ᱠᱚᱛᱚᱠ ᱜᱩᱞᱟᱹ ᱦᱚᱨᱤᱱ ᱢᱮᱱᱟᱜ ᱠᱚᱣᱟ, ᱦᱚᱨᱤᱱᱤᱧ ᱩᱫᱩᱜ ᱟᱵᱚᱱᱟ ᱦᱟᱸᱜ᱾ ᱧᱮᱞᱮᱫ ᱠᱚᱣᱟ ᱵᱚᱱ ᱟᱹᱰᱤ ᱵᱷᱤᱲ ᱜᱮᱭᱟ᱾ ᱟᱨ ᱱᱚᱜᱼᱚᱭ ᱚᱸᱰᱮ ᱦᱚᱨᱤᱱ ᱢᱮᱱᱟᱜ ᱠᱚᱣᱟ, ᱩᱱᱠᱩ ᱧᱮᱞᱮᱫ ᱠᱚᱣᱟ ᱵᱚᱱ ᱱᱚᱰᱮ᱾ ᱩᱱᱠᱩ ᱚᱱᱚᱛᱮ ᱢᱮᱱᱟᱜ ᱠᱚᱣᱟ ᱦᱚᱨᱤᱱ, ᱟᱨᱚ ᱦᱚᱸᱜᱼᱚ ᱱᱟ ᱥᱟᱜ ᱦᱚᱸ ᱢᱮᱱᱟᱜ ᱠᱚᱣᱟ, ᱱᱚᱛᱮ ᱢᱮᱱᱟᱜ ᱠᱚᱣᱟ ᱚᱱᱛᱮ᱾ ᱵᱮᱥ ᱢᱤᱫᱴᱟᱝ ᱵᱷᱟᱜᱮ ᱢᱤᱫᱴᱟᱝ ᱡᱟᱭᱜᱟ, ᱚᱸᱰᱮ ᱫᱟᱨᱮ ᱩᱢᱩᱞ ᱨᱮ ᱵᱮᱥ ᱢᱮᱱᱟᱜ ᱠᱚᱣᱟ ᱱᱚᱰᱮ, ᱧᱮᱞᱮᱫ ᱠᱚᱣᱟ ᱵᱚᱱ᱾ ᱟᱨ ᱱᱚᱛᱮ ᱵᱷᱤᱲ ᱦᱚᱸ ᱯᱨᱚᱪᱚᱱᱰᱚ ᱵᱷᱤᱲ ᱜᱮᱭᱟ ᱱᱚᱛᱮ, ᱦᱚᱨᱤᱱ ᱧᱮᱞ ᱞᱟᱹᱜᱤᱫ ᱠᱚ ᱦᱤᱡᱩᱜ ᱠᱟᱱᱟ ᱱᱚᱰᱮ᱾ ᱟᱨ ᱦᱚᱸᱜᱼᱚ ᱱᱚᱰᱮ ᱠᱩᱞᱟᱹᱭ ᱢᱮᱱᱟᱜ ᱠᱚᱣᱟ, ᱱᱚᱰᱮ ᱵᱚᱱ ᱧᱮᱞᱮᱫ ᱠᱚᱣᱟ᱾ ᱟᱨ ᱢᱤᱫᱴᱮᱱ ᱢᱟᱨᱟᱜ ᱵᱚᱱ ᱧᱮᱞᱮ ᱠᱟᱱᱟ, ᱢᱤᱫᱴᱟᱝ ᱦᱟᱹᱨᱭᱟᱹᱲ ᱢᱟᱨᱟᱜ, ᱟᱹᱰᱤ ᱪᱮᱦᱨᱟ᱾ ᱫᱮᱥᱤ ᱥᱤᱢ ᱢᱮᱱᱟᱭᱟ ᱱᱚᱰᱮ ᱢᱤᱫᱴᱟᱝ᱾ ᱟᱨ ᱱᱚᱰᱮ ᱵᱚᱱ ᱧᱮᱞᱮᱫ ᱠᱚᱣᱟ ᱯᱟᱭᱨᱟ᱾ ᱱᱚᱜᱼᱚᱭ ᱚᱱᱛᱮ ᱨᱮ ᱵᱟᱜᱟᱱ ᱧᱟᱢ ᱫᱟᱵᱚᱱ, ᱚᱱᱛᱮ ᱨᱮ ᱢᱤᱫᱴᱟᱝ ᱟᱹᱰᱤ ᱪᱮᱦᱨᱟ ᱵᱟᱜᱟᱱ ᱢᱮᱱᱟᱜᱼᱟ, ᱧᱮᱞ ᱫᱟᱵᱚᱱ ᱵᱟᱦᱟ ᱵᱟᱜᱟᱱ, ᱟᱹᱰᱤ ᱪᱮᱦᱨᱟ ᱱᱚᱜᱼᱚᱭ ᱚᱱᱛᱮ᱾ ᱛᱟᱨᱯᱚᱨᱮ ᱟᱨ ᱱᱚᱛᱮ ᱛᱟᱭᱚᱢ ᱥᱮᱫ ᱨᱮᱦᱚᱸ ᱢᱤᱫᱴᱟᱝ ᱵᱟᱜᱟᱱ ᱢᱮᱱᱟᱜᱼᱟ, ᱟᱹᱰᱤ ᱪᱮᱦᱨᱟ ᱚᱱᱟ ᱦᱚᱸ᱾ ᱟᱨ ᱱᱚᱣᱟ ᱫᱚ ᱥᱤᱠᱠᱷᱟ ᱯᱨᱚᱛᱤᱥᱴᱷᱟᱱ ᱡᱟᱭᱜᱟ, ᱨᱟᱢᱠᱨᱤᱥᱱᱚ ᱢᱤᱥᱚᱱ, ᱱᱚᱣᱟ ᱢᱤᱥᱚᱱ ᱨᱮ, ᱮᱵᱚᱝ ᱢᱟᱜᱽ ᱵᱚᱸᱜᱟ ᱜᱮ ᱦᱩᱭᱩᱜᱼᱟ ᱱᱚᱣᱟ, ᱴᱷᱤᱠ ᱨᱟᱵᱟᱝ ᱫᱤᱱ ᱜᱮ ᱦᱩᱭᱩᱜᱼᱟ ᱦᱟᱸᱜ᱾ ᱟᱨ ᱱᱚᱣᱟ ᱢᱤᱥᱚᱱ ᱨᱮ ᱡᱚᱠᱷᱚᱱ ᱠᱚ ᱯᱟᱲᱦᱟᱣ ᱠᱚᱣᱟ ᱜᱤᱫᱽᱨᱟᱹ ᱠᱚ, ᱱᱚᱣᱟ ᱢᱤᱥᱚᱱ ᱨᱮᱠᱚ ᱯᱟᱲᱦᱟᱣ ᱠᱚᱣᱟ, ᱛᱚ ᱱᱚᱣᱟ ᱢᱤᱥᱚᱱ ᱨᱮᱫᱚ ᱢᱟᱱᱮ ᱵᱚᱞᱚ ᱨᱮᱱᱟᱜ ᱠᱳᱱᱳ ᱯᱟᱨᱢᱤᱥᱚᱱ ᱵᱟᱹᱱᱩᱜᱼᱟ᱾ ᱟᱨ ᱢᱟᱜᱽ ᱵᱚᱸᱜᱟ ᱴᱷᱤᱠ ᱩᱱᱠᱩ ᱫᱤᱱ ᱠᱷᱮᱱ ᱠᱟᱛᱮ ᱢᱤᱫᱴᱟᱝ ᱱᱚᱰᱮ ᱠᱚ ᱚᱱᱩᱥᱴᱷᱟᱱ ᱠᱚ ᱠᱚᱨᱟᱣᱟ᱾ ᱟᱨ ᱱᱚᱰᱮ ᱥᱟᱺᱜᱤᱧ ᱥᱟᱺᱜᱤᱧ ᱠᱷᱚᱱ ᱠᱚ ᱦᱚᱲ ᱠᱚ ᱦᱤᱡᱩᱜᱼᱟ᱾ ᱮᱵᱚᱝ ᱡᱚᱛᱚ ᱦᱚᱲ ᱥᱚᱨᱵᱚᱥᱟᱫᱷᱟᱨᱚᱱᱚᱨ ᱡᱚᱱᱱᱮ ᱚᱱᱟ ᱢᱟᱜᱽ ᱵᱚᱸᱜᱟ 3 ᱫᱤᱱ ᱛᱳᱢᱟᱨ ᱠᱷᱩᱞᱟᱹᱣ ᱛᱟᱦᱮᱱᱟ ᱱᱚᱣᱟ ᱢᱤᱥᱚᱱ᱾ ᱮᱵᱚᱝ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜ ᱟᱠᱚ᱾ ᱟᱨ ᱛᱤᱦᱤᱧ ᱞᱟᱥᱴ ᱫᱤᱱ ᱨᱮ ᱱᱚᱰᱮ ᱠᱷᱤᱪᱩᱲᱤ ᱦᱩᱭᱩᱜᱼᱟ᱾ ᱱᱚᱰᱮ ᱠᱷᱤᱪᱩᱲᱤ ᱠᱚ ᱵᱤᱵᱷᱤᱱᱱᱚ ᱡᱟᱭᱜᱟ ᱨᱮᱱ ᱠᱷᱚᱱ ᱠᱚ ᱦᱚᱲ ᱠᱚ ᱦᱤᱡᱩᱜ ᱟᱠᱚ᱾ ᱟᱨ ᱱᱚᱣᱟ ᱢᱤᱥᱚᱱ ᱠᱷᱚᱱ ᱱᱚᱰᱮ ᱱᱚᱣᱟ ᱫᱷᱟᱨᱮ ᱯᱟᱥᱮ ᱡᱟᱦᱟᱸ ᱟᱛᱳ ᱢᱮᱱᱟᱜᱼᱟ, ᱱᱚᱣᱟ ᱢᱤᱥᱚᱱ ᱯᱟᱥ ᱨᱮ ᱡᱟᱦᱟᱸ ᱢᱮᱱᱟᱜᱼᱟ ᱟᱛᱳ ᱠᱚ, ᱚᱱᱟ ᱠᱚ ᱱᱚᱰᱮ ᱠᱷᱚᱱ ᱠᱚᱢᱵᱚᱞ, ᱥᱟᱹᱲᱤ, ᱚᱱᱟ ᱠᱚ ᱨᱮᱸᱜᱮᱡ ᱦᱚᱲ ᱠᱚ ᱫᱟᱱ ᱟᱠᱚᱣᱟ᱾ ᱱᱚᱰᱮ ᱥᱚᱫᱚᱥᱥᱚ ᱠᱚ ᱛᱟᱦᱮᱱᱟ ᱯᱨᱚᱛᱤᱴᱟ ᱟᱛᱳ ᱨᱮ, ᱩᱱᱠᱩ ᱠᱚ ᱫᱮᱠᱷᱟ ᱥᱩᱱᱟᱹᱭᱟ᱾ ᱮᱵᱚᱝ ᱦᱟᱲᱟᱢ ᱵᱩᱲᱦᱤ ᱡᱟᱦᱟᱸ ᱠᱚ ᱢᱮᱱᱟᱜ ᱠᱚᱣᱟ ᱚᱱᱟ ᱟᱛᱳ ᱠᱚᱨᱮᱱ, ᱩᱱᱠᱩ ᱠᱚ ᱧᱩᱛᱩᱢ ᱠᱚ ᱮᱢᱟ᱾ ᱧᱩᱛᱩᱢ ᱮᱢ ᱠᱟᱛᱮ ᱱᱚᱝᱠᱟ ᱢᱤᱥᱚᱱ ᱠᱷᱚᱱ ᱠᱤᱱᱛᱩ ᱠᱚᱢᱵᱚᱞ, ᱥᱟᱹᱲᱤ, ᱠᱟᱹᱴᱤᱡ ᱜᱤᱫᱽᱨᱟᱹᱣᱟᱜ ᱡᱟᱢᱟ, ᱯᱮᱱᱴ, ᱥᱳᱭᱮᱴᱟᱨ ᱠᱚ ᱮᱢᱟ ᱠᱚᱣᱟ ᱱᱚᱣᱟ ᱢᱤᱥᱚᱱ ᱠᱷᱚᱱ᱾ ᱟᱹᱰᱤ ᱪᱮᱦᱨᱟ, ᱟᱹᱰᱤ ᱵᱮᱥ ᱢᱤᱫᱴᱟᱝ ᱱᱚᱣᱟ ᱢᱤᱥᱚᱱ᱾ ᱱᱚᱣᱟ ᱢᱤᱥᱚᱱ ᱨᱮ ᱡᱟᱦᱟᱸ ᱠᱚ ᱯᱟᱲᱦᱟᱣ ᱠᱚᱣᱟ ᱠᱚ, ᱱᱚᱣᱟ ᱢᱤᱥᱚᱱ ᱨᱮᱫᱚ ᱢᱟᱱᱮ ᱨᱮᱸᱜᱮᱡ ᱚᱨᱮᱡ ᱦᱚᱲ ᱫᱚ ᱵᱟᱠᱚ ᱯᱟᱲᱦᱟᱣ ᱫᱟᱲᱮᱭᱟᱠᱚᱣᱟ᱾ ᱱᱚᱰᱮ ᱨᱮᱱ ᱡᱟᱦᱟᱸ ᱥᱟᱨᱵᱷᱤᱥ ᱟᱠᱚ, ᱪᱟᱹᱠᱨᱤ ᱵᱟᱹᱠᱨᱤ ᱡᱟᱦᱟᱸ ᱢᱮᱱᱟᱜ ᱛᱟᱠᱚᱣᱟ, ᱩᱱᱠᱩ ᱦᱚᱲ ᱜᱮ ᱵᱮᱥᱤ ᱠᱚ ᱱᱚᱰᱮ ᱠᱚ ᱯᱟᱲᱦᱟᱣ ᱠᱚᱣᱟ ᱱᱚᱰᱮ᱾ ᱟᱨ ᱱᱤᱛᱚᱜ ᱫᱚ ᱡᱚᱢ ᱦᱩᱭᱱᱟ, ᱡᱚᱛᱚ ᱠᱚ ᱪᱟᱞᱟᱜ ᱠᱟᱱᱟ ᱱᱤᱛᱚᱜ ᱫᱚ᱾ ᱦᱮᱡ ᱠᱟᱱᱟ ᱱᱤᱛᱚᱜ ᱫᱚ ᱴᱷᱤᱠ ᱦᱟᱴᱟᱞ ᱢᱮᱱᱟᱜ ᱛᱟᱠᱚᱣᱟ ᱱᱚᱰᱮ ᱢᱤᱥᱚᱱ ᱨᱮᱱᱟᱜ ᱜᱮ᱾ ᱱᱚᱰᱮ ᱧᱮᱞᱮᱫ ᱠᱚᱣᱟ ᱵᱚᱱ ᱱᱚᱛᱮ ᱰᱟᱹᱝᱨᱤ ᱠᱚ ᱢᱮᱱᱟᱜ ᱠᱚᱣᱟ᱾ ᱚᱱᱟ ᱠᱷᱟᱴᱟ ᱨᱮᱜᱮ ᱢᱮᱱᱟᱜ ᱠᱚᱣᱟ ᱰᱟᱹᱝᱨᱤ ᱠᱚ᱾ ᱱᱚᱰᱮ ᱜᱤᱫᱽᱨᱟᱹ ᱠᱚ ᱡᱚᱢ ᱧᱩ ᱦᱚᱪᱚ ᱠᱚᱣᱟ, ᱠᱟᱹᱴᱤᱡ ᱠᱟᱹᱴᱤᱡ ᱜᱤᱫᱽᱨᱟᱹ ᱡᱟᱦᱟᱸ ᱱᱚᱰᱮ ᱢᱤᱥᱚᱱ ᱨᱮᱠᱚ ᱯᱟᱲᱦᱟᱜ ᱟᱠᱚ, ᱩᱱᱠᱩ ᱠᱚ ᱧᱩ ᱦᱚᱪᱚ ᱠᱚᱣᱟ ᱱᱚᱰᱮ᱾ ᱱᱚᱰᱮ ᱩᱱᱠᱩᱣᱟᱜ ᱠᱷᱟᱴᱟᱞ ᱢᱮᱱᱟᱜᱼᱟ, ᱠᱷᱟᱴᱟ ᱨᱮ ᱟᱹᱰᱤ ᱵᱚᱲᱚ ᱵᱚᱲᱚ ᱱᱚᱰᱮ ᱰᱟᱹᱝᱨᱤ ᱜᱟᱹᱭ ᱠᱚ ᱢᱮᱱᱟᱜ ᱠᱚ ᱛᱟᱠᱚᱣᱟ᱾ ᱮᱵᱚᱝ ᱱᱚᱛᱮ ᱡᱩᱫᱤᱧ ᱩᱫᱩᱜ ᱟᱵᱚᱱᱟ, ᱚᱱᱛᱮ ᱩᱱᱠᱩᱣᱟᱜ ᱢᱤᱥᱚᱱ ᱨᱮᱱᱟᱜ ᱜᱮ ᱱᱚᱰᱮ ᱪᱟᱥ ᱨᱮᱱᱟᱜ ᱢᱟᱴᱷ ᱢᱮᱱᱟᱜ ᱛᱟᱠᱚᱣᱟ᱾ ᱱᱚᱰᱮ ᱪᱟᱥ ᱟᱠᱚ, ᱱᱚᱰᱮ ᱥᱚᱵᱽᱡᱤ ᱴᱚᱵᱽᱡᱤ ᱡᱚᱛᱚ ᱦᱩᱭᱩᱜ ᱛᱟᱠᱚᱣᱟ᱾ ᱵᱟᱣᱩᱞ ᱦᱩᱭᱩᱜ ᱠᱟᱱᱟ, ᱵᱟᱣᱩᱞ ᱥᱮᱨᱮᱧ᱾ ᱟᱞᱮ ᱨᱮᱱ ᱢᱟᱨᱟᱝ ᱵᱟᱹᱦᱩ ᱠᱟᱱᱟᱭ᱾ ᱟᱨᱤᱧ ᱠᱩᱞᱤᱭᱮᱭᱟ ᱱᱚᱰᱮ ᱨᱟᱢᱠᱨᱤᱥᱱᱚ ᱢᱤᱥᱚᱱ ᱦᱮᱡ ᱠᱟᱛᱮ ᱱᱚᱰᱮ ᱠᱷᱤᱪᱩᱲᱤ ᱠᱚ ᱡᱚᱢ ᱠᱟᱛᱮ ᱪᱮᱫ ᱞᱮᱠᱟ, ᱫᱟᱬᱟ ᱠᱟᱛᱮ ᱪᱮᱫ ᱞᱮᱠᱟᱭ ᱵᱩᱡᱷᱟᱹᱣ ᱮᱫᱟ? ᱦᱟᱯᱮ᱾ ᱱᱟᱯᱟᱭ ᱜᱮ, ᱢᱚᱡᱽ ᱜᱮᱞᱮ ᱡᱚᱢ ᱠᱮᱫᱟ, ᱚᱱᱟ ᱜᱮ ᱞᱟᱹᱭ ᱢᱮ᱾ ᱱᱟᱯᱟᱭ ᱜᱮ, ᱢᱚᱡᱽ ᱜᱮᱞᱮ ᱡᱚᱢ ᱠᱮᱫᱟ, ᱡᱚᱛᱚ ᱦᱚᱲ, ᱡᱚᱛᱚ ᱠᱤᱪᱷᱩ ᱞᱮ ᱧᱮᱞ ᱠᱮᱫᱟ, ᱦᱚᱨᱤᱱ ᱠᱚ, ᱢᱟᱨᱟᱜ ᱠᱚ᱾ ᱡᱚᱛᱚ ᱵᱷᱟᱜᱮ ᱜᱮᱠᱚ ᱦᱩᱭ ᱞᱮᱱᱟ ᱠᱷᱤᱪᱩᱲᱤ ᱫᱚ, ᱛᱚᱵᱩᱣ ᱟᱯᱮ ᱫᱚ ᱵᱟᱯᱮ ᱦᱮᱡ ᱞᱮᱱᱟ, ᱟᱯᱮ ᱦᱚᱸ ᱱᱚᱰᱮ ᱡᱩᱫᱤ ᱯᱮ ᱦᱤᱡᱩᱜᱼᱟ, ᱡᱚᱢ ᱠᱟᱛᱮ ᱯᱮ ᱧᱮᱞ ᱠᱮᱭᱟ᱾ ᱢᱟᱱᱮ ᱟᱵᱚᱨᱮᱱ ᱵᱟᱹᱦᱩ ᱛᱟᱠᱚ ᱫᱚ ᱩᱱᱟᱹᱜ ᱫᱚ ᱵᱟᱠᱚ ᱨᱚᱲ ᱵᱟᱲᱟ ᱟᱠᱟᱫᱟ ᱠᱚ ᱛᱚ, ᱚᱱᱟ ᱛᱮᱜᱮ ᱢᱟᱱᱮ ᱠᱮᱢᱮᱨᱟ ᱥᱟᱢᱟᱝ ᱠᱚᱨᱮ ᱫᱚ ᱵᱟᱠᱚ ᱨᱚᱲ ᱫᱟᱲᱮᱭᱟᱜᱼᱟ᱾ ᱧᱮᱞᱮᱫ ᱠᱚᱣᱟ ᱵᱚᱱ ᱱᱚᱰᱮ ᱢᱮᱞᱟ ᱛᱚᱞᱟ ᱥᱮᱫ ᱤᱧ ᱪᱟᱞᱟᱜ ᱠᱟᱱᱟ ᱱᱤᱛᱚᱜ᱾ ᱟᱨ ᱱᱤᱛᱚᱜ ᱡᱟᱦᱟᱸ ᱴᱷᱮᱱ ᱤᱧ ᱦᱮᱡ ᱠᱟᱱᱟ, ᱱᱤᱛᱚᱜ ᱫᱚ ᱢᱮᱞᱟ ᱛᱚᱞᱟ ᱴᱷᱮᱱ ᱤᱧ ᱦᱮᱡ ᱠᱟᱱᱟ ᱱᱤᱛᱚᱜ᱾ ᱟᱨ ᱱᱚᱛᱮ ᱨᱮᱵᱚᱱ ᱧᱮᱞ ᱮᱫᱟ, ᱱᱚᱛᱮ ᱢᱮᱞᱟ ᱦᱩᱭᱩᱜ ᱠᱟᱱᱟ᱾ ᱱᱚᱛᱮ ᱢᱮᱞᱟ ᱦᱚᱸ ᱟᱹᱰᱤ ᱵᱷᱤᱲ ᱜᱮᱭᱟ᱾ ᱱᱚᱛᱮ ᱢᱮᱞᱟ ᱱᱚᱛᱮ ᱞᱟᱛᱟᱨ ᱨᱮ ᱢᱮᱱᱟᱜᱼᱟ, ᱢᱟᱴᱷ ᱨᱮ ᱞᱟᱛᱟᱨ ᱨᱮ ᱦᱩᱭᱩᱜ ᱠᱟᱱᱟ ᱱᱚᱛᱮ᱾ ᱡᱚᱭᱫᱮᱵ ᱜᱚᱨᱟᱭ, ᱠᱮᱱᱫᱢᱚᱱᱟ, ᱡᱚᱭᱫᱮᱵ ᱜᱚᱨᱟᱭ, ᱠᱮᱱᱫᱢᱚᱱᱟ, ᱛᱳᱢᱟᱨ ᱥᱚᱝᱜᱮ ᱡᱟᱨᱟ ᱟᱪᱷᱮ ᱚᱱᱩᱥᱚᱱᱫᱷᱟᱱ ᱧᱮᱞ ᱫᱟᱵᱚᱱ᱾ ᱢᱮᱞᱟ ᱛᱚᱞᱟ ᱟᱹᱰᱤ ᱵᱷᱤᱲ ᱜᱮᱭᱟ, ᱢᱮᱞᱟ ᱫᱚ ᱵᱟᱹᱧ ᱩᱫᱩᱜ ᱟᱵᱚᱱ ᱠᱟᱱᱟ, ᱢᱮᱞᱟ ᱫᱚ ᱮᱢᱱᱤ ᱦᱚᱸᱵᱚᱱ ᱧᱮᱞ ᱟᱠᱟᱫ ᱜᱮᱭᱟ᱾ ᱟᱨ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱮᱫᱟ᱾